ᱴᱤᱪᱟᱨ ᱮᱥᱳᱥᱤᱭᱮᱥᱚᱱ ᱠᱷᱚᱱ ᱦᱮᱡ ᱥᱮᱴᱮᱨ ᱟᱠᱟᱱᱟᱭ ᱜᱚᱢᱠᱮ ᱛᱤᱦᱤᱧ ᱥᱤᱫᱩ ᱠᱟᱹᱱᱦᱩ ᱵᱤᱨᱥᱟ ᱤᱭᱩᱱᱤᱵᱷᱟᱨᱥᱤᱴᱤ ᱛᱮ᱾ ᱛᱚ ᱛᱤᱦᱤᱧ ᱪᱮᱫ ᱠᱟᱹᱢᱤ ᱤᱫᱤ ᱠᱟᱛᱮ ᱦᱮᱡ ᱥᱮᱴᱮᱨ ᱟᱠᱟᱱᱟ, ᱚᱱᱟ ᱜᱮᱵᱚᱱ ᱫᱮᱞᱟ ᱵᱚᱱ ᱠᱩᱞᱤ ᱧᱚᱜᱟ᱾ ᱜᱚᱢᱠᱮ, ᱛᱤᱦᱤᱧ ᱱᱚᱰᱮ ᱦᱮᱡ ᱦᱩᱭ ᱟᱠᱟᱱᱟ ᱥᱤᱫᱩ ᱠᱟᱹᱱᱦᱩ ᱵᱤᱨᱥᱟ ᱤᱭᱩᱱᱤᱵᱷᱟᱨᱥᱤᱴᱤ, ᱚᱱᱟ ᱠᱟᱹᱢᱤ ᱦᱚᱨᱟ ᱠᱚ ᱛᱤᱱᱟᱹᱜ ᱜᱟᱱ ᱞᱟᱦᱟᱭᱮᱱᱟ ᱥᱮ ᱚᱠᱟ ᱠᱟᱹᱢᱤ ᱞᱟᱹᱜᱤᱫ ᱛᱮ ᱦᱮᱡ ᱥᱮᱴᱮᱨ ᱦᱩᱭ ᱟᱠᱟᱱᱟ, ᱚᱱᱟ ᱱᱟᱥᱮᱱᱟᱜ ᱞᱟᱹᱭ ᱥᱚᱫᱚᱨ ᱦᱩᱭᱩᱜᱼᱟ᱾ ᱦᱮᱸ, ᱟᱞᱮ ᱦᱟᱱᱟ ᱪᱟᱞᱟᱣᱮᱱ ᱦᱟᱱᱟᱴᱟᱜ ᱪᱟᱸᱫᱳ ᱨᱮᱱᱟᱜ 21 ᱛᱟᱹᱨᱤᱠᱷ ᱨᱮ ᱦᱮᱡ ᱦᱩᱭ ᱞᱮᱱᱟ᱾ ᱟᱫᱚ ᱚᱱᱟ ᱞᱮᱠᱟᱛᱮ ᱩᱱᱤ ᱡᱟᱦᱟᱸ ᱛᱤᱱᱟᱹᱜ ᱱᱚᱣᱟ ᱮᱠᱷᱚᱱ 21ᱴᱤ ᱠᱚᱞᱮᱡᱽ ᱵᱷᱤᱛᱤᱨ ᱨᱮ 10ᱴᱤ ᱢᱮᱱᱟᱜ ᱛᱟᱵᱚᱱᱟ ᱟᱵᱚᱣᱟᱜ ᱥᱟᱵᱡᱮᱠᱴ, ᱥᱟᱱᱛᱟᱞᱤ ᱥᱟᱵᱡᱮᱠᱴ, ᱡᱟᱦᱟᱸ ᱠᱚ ᱵᱟᱹᱱᱩᱜᱼᱟ, ᱛᱟᱨ ᱢᱩᱫᱽᱨᱮ ᱩᱱᱤ ᱢᱮᱱ ᱞᱮᱜᱼᱟ ᱡᱮ ᱛᱟᱦᱞᱮ ᱚᱸᱰᱮ ᱠᱚ ᱪᱟᱞᱟᱣ ᱠᱟᱛᱮ ᱰᱮᱯᱩᱴᱮᱥᱚᱱ ᱟᱠᱟᱨ ᱛᱮ ᱮᱢᱟᱭ ᱯᱮ, ᱚᱸᱰᱮ ᱠᱷᱚᱱ ᱡᱩᱫᱤ ᱟᱯᱮ ᱯᱮ ᱮᱢᱟᱭᱟ ᱛᱟᱦᱞᱮ ᱚᱱᱠᱟ ᱵᱷᱟᱵᱽᱛᱮ ᱟᱞᱮ ᱚᱱᱠᱟ ᱪᱮᱫᱠᱟ ᱠᱚ ᱠᱟᱹᱢᱤᱭᱮᱫᱼᱟ ᱥᱮ ᱚᱸᱰᱮ ᱡᱤᱵᱤ ᱠᱷᱚᱡ ᱠᱚ ᱢᱤᱴᱤᱝ ᱠᱟᱛᱮ ᱠᱚ ᱨᱮᱡᱩᱞᱩᱥᱚᱱ ᱠᱟᱛᱮ ᱠᱚ ᱚᱱᱟ higher education, state council higher education format ᱠᱚ ᱯᱷᱤᱞᱟᱯ ᱫᱟ ᱥᱮ ᱵᱟᱝ, ᱛᱟᱦᱞᱮ ᱚᱱᱟ ᱠᱚ ᱟᱛᱮᱫ ᱢᱤᱫ ᱫᱷᱟᱣ ᱟᱞᱮ ᱴᱷᱮᱱ ᱦᱤᱡᱩᱜ ᱯᱮ᱾ ᱟᱫᱚ ᱚᱱᱟ ᱞᱮᱠᱟ ᱛᱮᱜᱮ ᱛᱤᱦᱤᱧ ᱱᱚᱰᱮ ᱞᱮ ᱦᱮᱡ ᱮᱱᱟ᱾ ᱡᱟᱦᱟᱸ ᱛᱤᱱᱟᱹᱜ ᱱᱚᱣᱟ ᱯᱟᱸᱪ ᱪᱷᱚᱴᱤ ᱠᱚᱞᱮᱡᱽ ᱮᱢ ᱦᱩᱭ ᱞᱮᱱᱟ, ᱡᱮᱢᱚᱱ ᱠᱚᱴᱥᱤᱞᱟᱹ ᱢᱚᱦᱟᱵᱤᱫᱽᱫᱟᱞᱚᱭ 20/12 ᱨᱮ ᱮᱢ ᱦᱩᱭ ᱞᱮᱱᱟ, ᱛᱟᱨᱯᱚᱨᱮ ᱡᱚᱜᱚᱱᱱᱟᱛᱷ ᱠᱤᱥᱳᱨ ᱠᱚᱞᱮᱡᱽ ᱮᱢ ᱦᱩᱭ ᱞᱮᱱᱟ 14/12 ᱨᱮ, ᱱᱤᱥᱛᱟᱨᱤᱱᱤ ᱠᱚᱞᱮᱡᱽ ᱮᱢ ᱦᱩᱭ ᱞᱮᱱᱟ 14/12 ᱨᱮ᱾ ᱱᱚᱝᱠᱟ ᱠᱟᱛᱮᱫ ᱯᱟᱸᱪ ᱪᱷᱚᱴᱤ ᱠᱚᱞᱮᱡᱽ ᱨᱮ ᱟᱵᱚ ᱱᱚᱣᱟ ᱵᱚᱱ ᱮᱢ ᱟᱠᱟᱫᱟ᱾ ᱟᱫᱚ ᱚᱱᱟ ᱞᱮᱠᱟ ᱛᱮᱜᱮ ᱛᱤᱦᱤᱧ ᱟᱞᱮ ᱵᱷᱤᱥᱤ ᱴᱷᱮᱱ ᱞᱮ ᱧᱟᱯᱟᱢ ᱮᱱᱟ ᱟᱨ ᱞᱮ ᱢᱮᱛᱟ ᱫᱮᱭᱟ ᱡᱮ ᱱᱮᱥ ᱜᱮ ᱚᱱᱛᱚᱛᱚ ᱱᱚᱣᱟ ᱠᱚᱞᱮᱡᱽ ᱨᱮ ᱪᱤᱠᱟ ᱠᱟᱛᱮᱫ ᱟᱵᱚ ᱯᱟᱥ ᱚᱱᱟᱨᱥ ᱵᱚᱱ ᱧᱟᱢ ᱫᱟᱲᱮᱭᱟᱜᱼᱟ, ᱚᱱᱟ ᱨᱮᱱᱟᱜ ᱟᱢ ᱚᱱᱠᱟᱱᱟᱜ ᱵᱮᱵᱚᱥᱛᱷᱟ ᱦᱟᱛᱟᱣ ᱢᱮ᱾ ᱟᱫᱚ ᱚᱱᱟᱜᱮ ᱛᱤᱦᱤᱧ, ᱞᱟᱦᱟ ᱵᱟᱨ ᱫᱚ ᱵᱷᱤᱥᱤ ᱥᱟᱛᱮ ᱫᱩᱲᱩᱵ ᱵᱟᱞᱮ ᱧᱟᱢ ᱟᱠᱟᱫᱟ᱾ ᱟᱫᱚ ᱱᱤᱭᱟᱹ ᱵᱟᱨ ᱵᱷᱤᱥᱤ ᱥᱟᱛᱮ ᱫᱩᱲᱩᱵ ᱠᱟᱛᱮ ᱜᱮ ᱱᱚᱣᱟ ᱜᱮᱞᱮ ᱜᱟᱞᱢᱟᱨᱟᱣ ᱠᱮᱫᱟ᱾ ᱡᱮᱦᱮᱛᱩ ᱟᱞᱮ ᱞᱮ ᱚᱵᱷᱤᱡᱳᱜᱽ ᱠᱮᱫᱟ ᱡᱮ ᱠᱤᱪᱷᱩ ᱫᱤᱱ ᱟᱜᱮ ᱡᱮ ᱠᱩᱲᱵᱤ ᱠᱚᱣᱟᱜ ᱡᱟᱦᱟᱸ ᱠᱩᱲᱢᱟᱞᱤ, ᱢᱟᱱᱮ ᱢᱤᱫ ᱥᱚᱸᱜᱮ ᱛᱮ ᱟᱵᱚ ᱧᱮᱞ ᱠᱮᱫᱟ ᱵᱚᱱ 11ᱴᱤ ᱠᱚᱞᱮᱡᱽ ᱦᱩᱭᱮᱱ ᱛᱟᱠᱚᱣᱟ, ᱠᱤᱱᱛᱩ ᱟᱵᱚ ᱵᱚᱱ ᱧᱮᱞ ᱟᱠᱟᱫᱟ ᱱᱤᱛ ᱯᱚᱨᱡᱚᱱᱛᱚ ᱠᱩᱲᱢᱟᱞᱤᱭᱟᱜ ᱱᱤᱛ ᱯᱚᱨᱡᱚᱱᱛᱚ ᱵᱷᱟᱨᱚᱛ ᱥᱚᱨᱠᱟᱨ ᱵᱟᱭ ᱟᱸᱜᱚᱪ ᱟᱠᱟᱫᱟ, 8 ᱥᱤᱰᱩᱞ ᱨᱮ ᱵᱟᱹᱱᱩᱜ ᱛᱟᱠᱚᱣᱟ᱾ ᱟᱨ ᱟᱵᱚᱣᱟᱜ 2003 ᱨᱮ ᱟᱵᱚᱣᱟᱜ ᱥᱟᱱᱛᱟᱞᱤ ᱵᱷᱟᱥᱟ 8 ᱥᱤᱰᱩᱞ ᱠᱟᱛᱮᱫ ᱦᱚᱸ ᱟᱵᱚ ᱛᱤᱦᱤᱧ ᱱᱚᱰᱮ ᱵᱚᱱ ᱵᱚᱧᱪᱤᱛᱚᱜ ᱠᱟᱱᱟ᱾ ᱛᱤᱦᱤᱧ ᱟᱵᱚ ᱱᱚᱰᱮ ᱯᱩᱨᱩᱞᱤᱭᱟᱹ ᱡᱮᱞᱟ ᱨᱮ ᱮᱢᱚᱱ ᱠᱳᱱᱳ ᱮᱞᱟᱠᱟ ᱵᱟᱹᱱᱩᱜᱼᱟ ᱡᱮ ᱥᱟᱱᱛᱟᱲ ᱵᱟᱹᱱᱩᱜ ᱵᱚᱱᱟ᱾ ᱯᱨᱟᱭ 21ᱴᱤ ᱠᱚᱞᱮᱡᱽ ᱵᱷᱤᱛᱟᱹᱨ ᱨᱮ 18ᱴᱤ ᱠᱚᱞᱮᱡᱽ ᱢᱮᱱᱟᱜᱼᱟ ᱡᱮ ᱥᱟᱱᱛᱟᱲ ᱚᱫᱽᱫᱷᱩᱥᱤᱛᱚ ᱮᱞᱟᱠᱟ ᱨᱮ᱾ ᱠᱤᱱᱛᱩ ᱱᱚᱣᱟ ᱠᱚᱨᱮ ᱱᱤᱛ ᱯᱚᱨᱡᱚᱱᱛᱚ ᱟᱵᱚᱨᱮᱱ ᱡᱟᱦᱟᱸ ᱛᱤᱱᱟᱹᱜ ᱯᱟᱹᱴᱷᱩᱣᱟᱹ ᱠᱚ ᱥᱟᱱᱛᱟᱲᱤ ᱥᱟᱵᱡᱮᱠᱴ ᱯᱟᱲᱦᱟᱜ ᱞᱟᱹᱜᱤᱫ ᱦᱟᱱᱟ ᱱᱚᱣᱟ ᱡᱟᱭᱜᱟ ᱠᱚᱨᱮ ᱠᱚ ᱪᱟᱞᱟᱜ ᱠᱟᱱᱟ᱾ ᱟᱵᱚᱨᱮᱱ ᱡᱮᱢᱚᱱ ᱵᱤᱵᱷᱤᱱᱱᱚ ᱱᱚᱣᱟ ᱟᱵᱚᱣᱟᱜ ᱢᱟᱨᱮ ᱤᱭᱟᱹ ᱦᱮᱱᱟᱜᱼᱟ, ᱤᱭᱟᱹ ᱵᱟᱱᱫᱣᱟᱱ ᱨᱮ, ᱞᱟᱞᱯᱩᱨ ᱠᱚᱨᱮ᱾ ᱛᱚ ᱱᱚᱣᱟ ᱠᱚᱨᱮ ᱡᱮᱢᱚᱱ ᱥᱟᱵ ᱠᱟᱜ ᱯᱮ ᱱᱚᱣᱟ ᱵᱚᱞᱚᱨᱟᱢᱯᱩᱨ, ᱱᱚᱛᱮ ᱜᱷᱚᱴᱥᱤᱞᱟᱹ, ᱡᱷᱟᱞᱫᱟ, ᱱᱚᱜᱼᱚ ᱱᱚᱣᱟ ᱠᱚᱨᱮᱱ ᱜᱤᱫᱽᱨᱟᱹ ᱟᱹᱰᱤ ᱚᱥᱩᱵᱤᱫᱷᱟᱜ ᱠᱟᱱ ᱛᱟᱠᱚᱣᱟ᱾ ᱚᱱᱟ ᱦᱚᱛᱮᱡ ᱛᱮ ᱱᱚᱣᱟ ᱠᱚ ᱠᱚᱞᱮᱡᱽ ᱨᱮ ᱡᱟᱛᱮ ᱛᱟᱲᱟᱛᱟᱲᱤ ᱱᱮᱥ ᱵᱷᱤᱛᱟᱹᱨ ᱛᱮᱜᱮ ᱱᱚᱰᱮ ᱟᱵᱚ ᱯᱟᱥ ᱚᱱᱟᱨᱥ ᱟᱵᱚ ᱠᱚᱞᱮᱡᱽ ᱨᱮᱵᱚᱱ ᱧᱟᱢ ᱫᱟᱲᱮᱭᱟᱜ ᱢᱟ ᱥᱟᱱᱛᱟᱞᱤ ᱥᱟᱵᱡᱮᱠᱴ, ᱚᱱᱟ ᱞᱟᱹᱜᱤᱫ ᱜᱮ ᱫᱚᱥᱟᱨ ᱵᱟᱨ ᱞᱮᱠᱟᱛᱮ ᱛᱮᱦᱮᱧ ᱵᱷᱤᱥᱤ ᱴᱷᱮᱱ ᱧᱟᱯᱟᱢ ᱦᱩᱭᱱᱟ᱾ ᱟᱨ ᱚᱱᱟ ᱥᱟᱶ ᱥᱟᱶᱛᱮ ᱟᱞᱮ ᱠᱤᱪᱷᱩ ᱫᱤᱱ ᱞᱟᱦᱟᱨᱮ ᱵᱷᱤᱥᱤ ᱡᱮᱦᱮᱛᱩ ᱟᱵᱚ ᱱᱚᱣᱟ ᱪᱮᱭᱟᱨᱢᱮᱱ ᱦᱤᱥᱟᱹᱵ ᱛᱮ ᱢᱮᱱᱟᱭᱟ, ᱱᱚᱣᱟ ᱥᱟᱱᱟᱢ ᱠᱚᱞᱮᱡᱽ ᱠᱚᱭ ᱧᱮᱞ ᱮᱫᱟ, ᱟᱫᱚ ᱚᱱᱟᱨᱮ ᱡᱟᱦᱟᱸ ᱛᱤᱱᱟᱹᱜ ᱱᱚᱣᱟ ᱨᱤᱠᱨᱩᱴᱢᱮᱱᱴ ᱦᱤᱥᱟᱹᱵ ᱛᱮ ᱠᱚᱞᱮᱡᱽ ᱥᱟᱨᱵᱷᱤᱥ ᱠᱚᱢᱤᱥᱚᱱ ᱠᱷᱚᱱ ᱦᱩᱭᱩᱜ ᱠᱟᱱᱟ, ᱚᱱᱟᱨᱮ ᱠᱤᱪᱷᱩ ᱟᱞᱮ ᱚᱵᱷᱤᱡᱳᱜᱽ ᱞᱮ ᱫᱚᱦᱚ ᱞᱮᱫᱟ᱾ ᱟᱫᱚ ᱚᱱᱟ ᱨᱮᱱᱟᱜ ᱠᱟᱜᱚᱡᱽ ᱯᱚᱛᱨᱚ ᱛᱮᱦᱮᱧ ᱞᱮ ᱮᱢᱟ ᱫᱮᱭᱟ᱾ ᱡᱮᱦᱮᱛᱩ ᱡᱷᱟᱲᱠᱷᱚᱸᱰ ᱠᱷᱚᱱ ᱡᱟᱦᱟᱸ ᱛᱤᱱᱟᱹᱜ TRL ᱦᱤᱥᱟᱹᱵ ᱛᱮᱠᱚ ᱦᱤᱡᱩᱜ ᱠᱟᱱᱟ ᱱᱚᱰᱮ, ᱟᱵᱚ ᱵᱚᱱ ᱧᱮᱞ ᱠᱟᱫᱟ ᱚᱱᱟ TRL ᱨᱮᱱᱟᱜ ᱠᱳᱰ ᱟᱞᱟᱫᱟ ᱟᱨ ᱱᱚᱰᱮᱱᱟᱜ ᱥᱟᱱᱛᱟᱞᱤ ᱥᱟᱵᱡᱮᱠᱴ ᱨᱮᱱᱟᱜ ᱠᱳᱰ ᱟᱞᱟᱫᱟ, ᱟᱨ ᱚᱸᱰᱮᱱᱟᱜ ᱡᱩᱫᱤ ᱱᱟᱢᱵᱟᱨ ᱠᱚᱢ ᱛᱩᱞᱚᱱᱟᱭᱟ, ᱟᱵᱚ ᱵᱚᱱ ᱧᱮᱞ ᱞᱮᱠᱷᱟᱱ ᱢᱟᱱᱮ ᱟᱹᱰᱤ ᱯᱷᱟᱨᱟᱠ ᱢᱮᱱᱟᱜᱼᱟ᱾ ᱟᱫᱚ ᱚᱱᱟ ᱠᱚ ᱯᱷᱟᱨᱟᱠ ᱡᱟᱛᱮ ᱟᱵᱚᱨᱮᱱ ᱳᱭᱮᱥᱴ ᱵᱮᱝᱜᱚᱞ ᱨᱮᱱ ᱡᱟᱦᱟᱸ ᱛᱤᱱᱟᱹᱜ ᱵᱟᱹᱵᱩ ᱢᱟᱹᱭ ᱛᱟᱠᱚ ᱟᱵᱚᱨᱮᱱ MA ᱠᱚ ᱠᱚᱨᱟᱣ ᱮᱫᱟ ᱥᱮ ᱚᱱᱟ PhD ᱠᱚ ᱠᱚᱨᱟᱣ ᱮᱫᱟ, ᱱᱩᱠᱩ ᱠᱤᱱᱛᱩ ᱱᱚᱜᱼᱚ ᱱᱚᱣᱟ ᱠᱚ ᱡᱟᱭᱜᱟ ᱠᱚᱨᱮ ᱱᱤᱛ ᱯᱚᱨᱡᱚᱱᱛᱚ ᱵᱤᱵᱷᱤᱱᱱᱚ ᱵᱷᱟᱵᱽ ᱛᱮᱠᱚ ᱵᱚᱧᱪᱤᱛᱚᱜ ᱠᱟᱱ ᱛᱟᱵᱚᱱᱟ᱾ ᱡᱷᱟᱲᱠᱷᱚᱸᱰ ᱨᱮᱱ ᱜᱮ ᱵᱮᱥᱤᱨ ᱵᱷᱟᱜᱽ ᱡᱮᱱᱟᱨᱮᱞ ᱨᱮ ᱩᱱᱠᱩ ᱥᱩᱡᱳᱜᱽ ᱥᱩᱵᱤᱫᱷᱟ ᱠᱚ ᱧᱟᱢ ᱮᱫᱟ, ᱡᱟᱛᱮ ᱟᱵᱚ ᱵᱮᱝᱜᱚᱞ ᱨᱮᱱ ᱜᱤᱫᱽᱨᱟᱹ ᱦᱚᱸ ᱡᱮᱱᱟᱨᱮᱞ ᱨᱮ ᱥᱩᱡᱳᱜᱽ ᱥᱩᱵᱤᱫᱷᱟ ᱠᱚ ᱧᱟᱢ ᱢᱟ᱾ ᱡᱮᱢᱚᱱ ᱟᱵᱚ ᱵᱚᱱ ᱧᱮᱞ ᱟᱠᱟᱫᱟ 2015 ᱨᱮᱱᱟᱜ ᱟᱨ 18 ᱨᱮᱱᱟᱜ ᱡᱟᱦᱟᱸ ᱱᱤᱭᱳᱜᱽ ᱦᱩᱭ ᱠᱟᱱᱟ, ᱵᱮᱥᱤᱨ ᱵᱷᱟᱜᱽ ᱟᱵᱚ ᱡᱷᱟᱲᱠᱷᱚᱸᱰ ᱨᱮᱱ ᱠᱚ ᱦᱩᱭ ᱠᱟᱱᱟ᱾ ᱡᱟᱛᱮ ᱱᱤᱛᱚᱜ ᱡᱟᱦᱟᱸ ᱦᱩᱭᱩᱜᱼᱟ, ᱚᱱᱟᱨᱮ ᱡᱟᱛᱮ ᱵᱮᱝᱜᱚᱞ ᱨᱮᱱ ᱜᱤᱫᱽᱨᱟᱹ ᱜᱮ ᱟᱵᱚᱨᱮᱱ ᱡᱚᱛᱚ ᱨᱚᱠᱚᱢ ᱠᱚ ᱦᱟᱢᱮᱴ ᱟᱠᱟᱫᱼᱟ, ᱡᱟᱛᱮ ᱱᱩᱠᱩ ᱠᱚᱦᱚᱸ ᱱᱚᱣᱟ ᱨᱮᱱᱟᱜ ᱥᱩᱡᱳᱜᱽ ᱥᱩᱵᱤᱫᱷᱟ ᱠᱚ ᱧᱟᱢ ᱢᱟ, ᱚᱱᱟ ᱠᱚ ᱟᱞᱮ ᱞᱮ ᱰᱤᱢᱟᱱᱰ ᱠᱮᱜᱼᱟ ᱛᱮᱦᱮᱧ ᱱᱩᱭ ᱵᱷᱤᱥᱤ ᱥᱟᱢᱟᱝ ᱨᱮ᱾ ᱟᱨ ᱜᱚᱢᱠᱮ, ᱟᱨ ᱢᱤᱫᱴᱮᱱ ᱠᱩᱠᱞᱤ, ᱚᱠᱟ ᱚᱠᱟ ᱠᱚᱞᱮᱡᱽ ᱨᱮ ᱱᱤᱛᱚᱜ ᱪᱟᱹᱞᱩ ᱞᱟᱹᱜᱤᱫ ᱞᱟᱦᱟᱣ ᱠᱟᱱᱟ ᱠᱟᱹᱢᱤ ᱦᱚᱨᱟ, ᱟᱨ ᱚᱠᱟ ᱚᱠᱟ ᱠᱚᱞᱮᱡᱽ ᱨᱮᱱ ᱯᱨᱤᱱᱥᱤᱯᱟᱞ ᱠᱚ ᱜᱚᱲᱚᱜ ᱠᱟᱱᱟ ᱥᱮ ᱵᱟᱠᱚ ᱜᱚᱲᱚᱜ ᱠᱟᱱᱟ, ᱚᱱᱟ ᱱᱟᱥᱮᱱᱟᱜ ᱮᱢ ᱞᱟᱹᱭ ᱞᱮᱠᱷᱟᱡ ᱵᱷᱟᱜᱮᱜᱼᱟ᱾ ᱦᱮᱸ, ᱟᱫᱚ ᱱᱚᱣᱟ ᱢᱤᱫᱴᱮᱱ ᱵᱷᱤᱥᱤ ᱞᱟᱹᱭ ᱠᱮᱜᱼᱟ, ᱡᱮᱢᱚᱱ ᱱᱚᱰᱮ ᱞᱟᱞᱯᱩᱨ ᱠᱚᱞᱮᱡᱽ ᱟᱹᱰᱤ ᱫᱤᱱ ᱠᱷᱚᱱ ᱪᱟᱞᱟᱜ ᱠᱟᱱᱟ, ᱚᱸᱰᱮ ᱢᱟᱱᱮ ᱱᱚᱰᱮ ᱟᱨᱚ ᱚᱸᱰᱮ ᱜᱮ ᱢᱟᱱᱮ ᱡᱟᱦᱟᱸ ᱟᱵᱚ ᱠᱚ ᱢᱮᱱ ᱮᱫᱟ, ᱦᱮᱸ, PG ᱚᱸᱰᱮ ᱦᱟᱸᱜ ᱠᱷᱩᱞᱟᱹᱜ ᱠᱟᱱᱟ᱾ ᱫᱚᱥᱟᱨ ᱫᱚ ᱱᱚᱣᱟ ᱤᱭᱩᱱᱤᱵᱷᱟᱨᱥᱤᱴᱤ ᱨᱮ ᱚᱱᱟ ᱥᱚᱝᱥᱠᱨᱤᱛ ᱨᱮᱱᱟᱜ ᱚᱱᱟ ᱵᱤᱵᱷᱟᱜᱽ ᱦᱚᱸᱠᱚ ᱠᱷᱩᱞᱟᱹᱣᱮᱜᱼᱟ, ᱚᱱᱟᱭ ᱞᱟᱹᱭ ᱠᱮᱜᱼᱟ᱾ ᱟᱨ ᱠᱤᱪᱷᱩ ᱠᱤᱪᱷᱩ ᱡᱟᱭᱜᱟ ᱨᱮ ᱢᱮᱱ ᱫᱚᱠᱚ ᱢᱮᱱ ᱮᱫᱟ, ᱟᱫᱚ ᱠᱤᱪᱷᱩ ᱠᱤᱪᱷᱩ ᱱᱚᱣᱟ ᱵᱷᱤᱥᱤ ᱴᱷᱮᱱ ᱠᱚ ᱞᱟᱹᱭᱮᱜᱼᱟ ᱡᱮ ᱩᱱᱤ ᱱᱟᱥᱮᱱᱟᱜ ᱟᱞᱮ ᱚᱱᱠᱟ ᱡᱩᱫᱤ ᱥᱚᱝᱠᱮᱛ ᱮ ᱮᱢᱟ ᱞᱮᱭᱟ ᱥᱮ ᱚᱸᱰᱮ ᱠᱷᱚᱱ ᱠᱳᱱᱳ ᱟᱞᱮ ᱢᱮᱞ ᱠᱟᱛᱮ ᱠᱩᱞ ᱟᱞᱮᱭᱟ, ᱟᱞᱮ ᱛᱩᱨᱟᱹᱱᱛ ᱞᱮ ᱠᱟᱹᱢᱤᱭᱟ᱾ ᱟᱫᱚ ᱚᱱᱟ ᱞᱮᱠᱟᱛᱮ ᱟᱞᱮ ᱛᱮᱦᱮᱧ ᱞᱮ ᱢᱮᱛᱟ ᱫᱮᱭᱟ ᱵᱷᱤᱥᱤ ᱟᱢ ᱛᱤᱦᱤᱧ ᱵᱟᱝᱠᱷᱟᱱ ᱜᱟᱯᱟ ᱨᱮᱜᱮ ᱢᱮᱞ ᱟᱠᱚ ᱢᱮ, ᱟᱨ ᱚᱱᱟ ᱢᱮᱞ ᱢᱟᱫᱽᱫᱷᱚᱢ ᱛᱮ ᱚᱱᱟ ᱛᱤᱥᱮᱢ ᱢᱮᱞ ᱮᱫᱟ, ᱚᱱᱟ ᱰᱮᱴ ᱞᱟᱹᱭ ᱞᱮᱢᱮ᱾ ᱟᱫᱚ ᱟᱨᱚ ᱚᱱᱟ ᱠᱚᱞᱮᱡᱽ ᱠᱚ ᱥᱮᱱ ᱠᱟᱛᱮᱫ ᱚᱱᱠᱟ ᱵᱷᱟᱵᱽᱛᱮ ᱟᱞᱮ ᱞᱮ ᱩᱱᱠᱩ ᱥᱟᱛᱮ ᱞᱮ ᱜᱟᱞᱢᱟᱨᱟᱣᱟ ᱟᱨ ᱛᱩᱨᱟᱹᱱᱛ ᱚᱱᱟ ᱠᱚ ᱯᱷᱤᱞᱟᱯ ᱠᱟᱛᱮᱫ ᱠᱚ ᱠᱩᱞ ᱢᱟ᱾ ᱟᱨ ᱚᱱᱠᱟ ᱠᱟᱛᱮᱫ ᱟᱞᱮ ᱡᱟᱦᱟᱸ ᱢᱟᱱᱮ ᱚᱱᱟ ᱦᱟᱭᱟᱨ ᱮᱰᱩᱠᱮᱥᱚᱱ ᱨᱮ ᱚᱱᱟ ᱠᱚᱨᱮ ᱦᱚᱸ ᱟᱞᱮ ᱞᱮ ᱧᱮᱞ ᱟᱹᱜᱩᱭᱟ ᱡᱮ ᱛᱟᱲᱟᱛᱟᱲᱤ ᱛᱮ ᱟᱵᱚᱣᱟᱜ ᱱᱚᱣᱟ ᱥᱟᱵᱡᱮᱠᱴ ᱠᱚ ᱦᱩᱭᱩᱜ ᱢᱟ, ᱡᱟᱛᱮ ᱟᱵᱚᱨᱮᱱ ᱜᱤᱫᱽᱨᱟᱹ ᱥᱩᱵᱤᱫᱷᱟ ᱠᱚ ᱧᱟᱢ ᱢᱟ᱾ ᱚᱱᱟ ᱞᱟᱹᱜᱤᱫ ᱜᱮ ᱛᱮᱦᱮᱧ ᱱᱚᱜᱼᱚ ᱱᱚᱣᱟ ᱠᱚ ᱩᱱᱤ ᱥᱟᱢᱟᱝ ᱨᱮ ᱱᱚᱣᱟ ᱠᱷᱚᱵᱚᱨ ᱠᱚ ᱧᱟᱢ ᱦᱩᱭ ᱮᱱᱟ᱾